ᱥᱟᱱᱟᱢ ᱠᱚ ᱡᱚᱦᱟᱨ᱾ ᱛᱤᱦᱤᱧ ᱫᱚ ᱢᱟᱨᱪ ᱢᱟᱹᱦᱱᱟᱹ ᱨᱮᱭᱟᱜ ᱥᱟᱨᱮᱡ ᱠᱟᱱ ᱯᱟᱸᱪᱴᱤ ᱢᱚᱦᱚᱛᱛᱚᱯᱩᱨᱱ ᱫᱤᱵᱚᱥ ᱵᱚᱱ ᱪᱮᱫᱟ᱾ ᱟᱨ ᱱᱚᱣᱟ ᱠᱷᱚᱱ ᱞᱟᱦᱟᱨᱮ ᱢᱟᱨᱪ ᱢᱟᱹᱦᱱᱟᱹ ᱨᱮᱭᱟᱜ ᱜᱮ 10-11 ᱴᱤ ᱢᱚᱦᱚᱛᱛᱚᱯᱩᱨᱱ ᱫᱤᱵᱚᱥ ᱵᱚᱱ ᱪᱮᱫ ᱠᱮᱫᱟ᱾ ᱟᱨ ᱚᱱᱟ ᱨᱮᱫᱚ ᱵᱷᱤᱰᱤᱭᱳ ᱟᱹᱰᱤ ᱞᱟᱢᱵᱟᱜ ᱠᱟᱱ ᱛᱟᱦᱮᱸᱫ ᱛᱮ ᱱᱚᱣᱟ ᱠᱚ ᱡᱤᱱᱤᱥ ᱫᱚ ᱵᱟᱹᱧ ᱞᱟᱹᱭᱟᱫ ᱵᱚᱱ ᱛᱟᱦᱮᱸᱫ, ᱴᱷᱤᱠ ᱜᱮᱭᱟ᱾ ᱛᱚ ᱵᱷᱤᱰᱤᱭᱳ ᱮᱦᱚᱵ ᱞᱟᱦᱟᱨᱮ ᱪᱮᱱᱮᱞ ᱯᱮ ᱱᱟᱣᱟ ᱠᱷᱟᱡ ᱥᱟᱵᱥᱠᱨᱟᱭᱤᱵ ᱛᱟᱵᱚᱱ ᱯᱮ, ᱞᱟᱭᱤᱠ, ᱥᱮᱭᱟᱨ ᱛᱟᱵᱚᱱ ᱯᱮ᱾ ᱫᱮᱞᱟ ᱛᱚᱵᱮ ᱵᱷᱤᱰᱤᱭᱳ ᱵᱚᱱ ᱮᱦᱚᱵ ᱞᱮᱜᱮ᱾ ᱥᱟᱱᱟᱢ ᱠᱷᱚᱱ ᱞᱟᱦᱟ ᱨᱮᱫᱚ ᱵᱚᱱ ᱪᱮᱫᱟ ᱵᱤᱥᱣ ᱣᱟᱱᱤᱠᱤ ᱫᱤᱵᱚᱥ᱾ ᱛᱚ ᱱᱚᱣᱟ ᱚᱠᱟ ᱞᱮᱵᱚᱱ ᱭᱟᱫ ᱠᱮᱭᱟ? ᱛᱚ ᱱᱚᱣᱟ ᱣᱟᱱᱤᱠᱤ ᱫᱚᱧ ᱵᱮᱱᱟᱣ ᱠᱮᱫᱟ ᱱᱤᱠᱤ᱾ ᱱᱤᱠᱤ ᱡᱚᱛᱚ ᱦᱚᱲ ᱵᱚᱱ ᱵᱟᱲᱟᱭ ᱜᱮᱭᱟ, ᱢᱤᱫᱴᱮᱱ ᱠᱩᱲᱤ ᱦᱚᱲᱟᱜ ᱧᱩᱛᱩᱢ ᱠᱟᱱᱟ, ᱦᱮᱸ ᱥᱮ ᱵᱟᱝ? ᱱᱤᱠᱤ᱾ ᱛᱚ ᱚᱱᱠᱟᱜᱮ ᱱᱤᱠᱤ ᱠᱟᱛᱷᱟᱧ ᱥᱟᱵ ᱠᱮᱫᱟ, ᱟᱨ ᱣᱟᱱᱤᱠᱤ ᱫᱚ ᱱᱤᱠᱤᱧ ᱵᱮᱱᱟᱣ ᱠᱮᱫᱟ᱾ ᱟᱨ ᱱᱤᱠᱤ ᱠᱷᱚᱱ, ᱱᱤᱠᱤ ᱢᱟᱵᱚᱱ ᱵᱟᱲᱟᱭ ᱜᱮᱭᱟ ᱢᱤᱫᱴᱮᱱ ᱠᱩᱲᱤ ᱦᱚᱲᱟᱜ ᱧᱩᱛᱩᱢ ᱠᱟᱱᱟ, ᱦᱮᱸ ᱥᱮ ᱵᱟᱝ? ᱛᱚ ᱱᱚᱣᱟ ᱱᱤᱠᱤ ᱠᱷᱚᱱ ᱢᱤᱫᱴᱮᱱ ᱠᱟᱛᱷᱟ ᱵᱚᱱ ᱵᱮᱱᱟᱣᱟ᱾ ᱟᱨ ᱚᱱᱟ ᱠᱟᱛᱷᱟ ᱫᱚ ᱱᱚᱝᱠᱟ ᱵᱚᱱ ᱵᱮᱱᱟᱣᱟ, ᱡᱮᱥᱮ ᱢᱤᱫᱴᱮᱱ ᱠᱩᱲᱤ ᱜᱤᱫᱽᱨᱟᱹ ᱠᱟᱱᱟᱭ, ᱦᱮᱸ ᱥᱮ ᱵᱟᱝ? ᱟᱯᱮ ᱚᱲᱟᱜ ᱨᱮ ᱢᱮᱱᱟᱭᱟ ᱥᱮ ᱟᱢᱨᱮᱱ ᱜᱟᱛᱮ ᱠᱩᱲᱤ ᱥᱮ ᱟᱢᱨᱮᱱ ᱵᱚᱭᱦᱟ ᱠᱩᱲᱤ, ᱛᱚ ᱩᱱᱤ ᱢᱤᱫ ᱦᱟᱨᱟ ᱡᱩᱣᱟᱹᱱ ᱱᱟᱭ, ᱢᱚᱛᱞᱚᱵ ᱵᱟᱯᱞᱟ ᱞᱮᱠᱮ ᱦᱩᱭᱱᱟ᱾ ᱟᱫᱚ ᱜᱷᱟᱨᱚᱸᱡᱽ ᱨᱮ ᱪᱮᱫ ᱯᱮ ᱜᱟᱞᱢᱟᱨᱟᱜ ᱠᱟᱱᱟ? ᱦᱮᱸᱫᱟ ᱱᱤᱠᱤ, ᱱᱤᱛ ᱢᱟᱢ ᱦᱟᱨᱟᱭᱮᱱ, ᱢᱟ ᱛᱚᱵᱮ ᱵᱚᱱ ᱵᱟᱯᱞᱟ ᱠᱟᱢᱟ, ᱦᱮᱸ ᱥᱮ ᱵᱟᱝ? ᱪᱮᱫ ᱞᱮᱠᱟ? ᱱᱤᱠᱤ, ᱱᱤᱛ ᱢᱟᱢ ᱦᱟᱨᱟᱭᱮᱱ, ᱢᱟ ᱛᱚᱵᱮ ᱵᱚᱱ ᱵᱟᱯᱞᱟ ᱠᱟᱢᱟ᱾ ᱪᱮᱫ ᱢᱮᱱ ᱠᱮᱫᱟ? ᱱᱤᱛ ᱢᱟ᱾ ᱱᱤᱛ ᱢᱟ᱾ ᱱᱤᱛ ᱢᱟᱢ ᱦᱟᱨᱟᱭᱮᱱ, ᱢᱟ ᱛᱚᱵᱮ ᱵᱚᱱ ᱵᱟᱯᱞᱟ ᱠᱟᱢᱟ, ᱦᱮᱸ ᱥᱮ ᱵᱟᱝ? ᱛᱚ ᱵᱷᱚᱭᱮᱞ ᱵᱚᱱ ᱠᱟᱴᱟᱣᱟ᱾ ᱥᱟᱨᱮᱡᱱᱟ ᱮᱱ, ᱮᱱ ᱨᱮᱭᱟᱜ ᱫᱚ ᱠᱟᱱᱟ, ᱛᱤ ᱨᱮᱭᱟᱜ ᱚᱣᱟᱱ ᱠᱟᱱᱟ, ᱟᱨ ᱮᱢ ᱨᱮᱭᱟᱜ ᱛᱤᱱ ᱠᱟᱱᱟ᱾ ᱛᱚ ᱡᱚᱞ, ᱢᱚᱛᱞᱚᱵ ᱫᱟᱜ, ᱦᱮᱸ ᱥᱮ ᱵᱟᱝ? ᱛᱚ ᱱᱮᱛᱟᱨ ᱥᱤᱛᱩᱝ ᱫᱤᱱ ᱛᱤᱭᱳᱜᱚᱜ ᱠᱟᱱᱟ, ᱡᱚᱛᱚ ᱦᱚᱲ ᱟᱹᱰᱤ ᱟᱸᱴ ᱫᱟᱜ ᱛᱮᱛᱟᱝ ᱵᱚᱱᱟ, ᱦᱮᱸ ᱥᱮ ᱵᱟᱝ? ᱡᱚᱛᱚ ᱦᱚᱲ ᱫᱟᱜ ᱵᱚᱱ ᱡᱟᱹᱨᱩᱲᱟ, ᱫᱟᱜ ᱵᱚᱱ ᱠᱷᱚᱡᱚᱜᱼᱟ᱾ ᱟᱨ ᱡᱚᱞ ᱵᱚᱱ, ᱢᱚᱛᱞᱚᱵ ᱡᱚᱞ, ᱫᱟᱜ ᱫᱚ ᱦᱚᱲᱛᱮ, ᱡᱚᱞ ᱫᱚ ᱦᱚᱲᱛᱮ ᱫᱟᱜ ᱵᱚᱱ ᱢᱮᱛᱟᱣᱟᱜ ᱠᱟᱱᱟ᱾ ᱛᱚ ᱫᱟᱜ ᱛᱮᱛᱟᱝ ᱠᱷᱟᱡ ᱫᱚ ᱡᱟᱦᱟᱸᱭᱮᱢ ᱠᱚᱭᱮ ᱜᱮᱭᱟᱢ, ᱦᱮᱸ ᱥᱮ ᱵᱟᱝ? ᱟᱫᱚ ᱚᱱᱠᱟ ᱜᱮ ᱢᱤᱫᱴᱮᱡ ᱦᱚᱲ ᱫᱟᱜ ᱛᱮᱛᱟᱝ ᱠᱮᱫᱮᱭᱟ, ᱟᱫᱚ ᱟᱢᱮ ᱠᱚᱭ ᱠᱮᱫ ᱢᱮᱭᱟ᱾ ᱟᱫᱚ ᱱᱮᱛᱟᱨ ᱥᱤᱛᱩᱝ ᱫᱤᱱ ᱤᱭᱟᱹᱛᱮ ᱡᱟᱦᱟᱸᱭ ᱜᱮ ᱫᱟᱜ ᱛᱮᱛᱟᱝ ᱠᱷᱟᱡ ᱫᱚ ᱟᱹᱰᱤ ᱩᱥᱟᱹᱨᱟ ᱵᱚᱱ ᱮᱢ ᱜᱚᱫ ᱠᱚᱣᱟ, ᱦᱮᱸ᱾ ᱟᱫᱚ ᱵᱚᱱ ᱪᱮᱫ ᱵᱚᱱ ᱢᱮᱱᱟ? ᱱᱮ, ᱱᱮ, ᱢᱟ, ᱧᱩᱭ ᱢᱮ, ᱦᱮᱸ ᱥᱮ ᱵᱟᱝ? ᱡᱮᱥᱮ ᱚᱸᱰᱮ ᱫᱟᱜ ᱫᱚ ᱵᱟᱹᱱᱩᱜᱼᱟ ᱱᱚᱣᱟ ᱨᱮᱫᱚ, ᱟᱫᱚ ᱡᱟᱦᱟᱸᱭ ᱠᱚᱭ ᱠᱷᱟᱡ ᱪᱮᱫ ᱢᱮᱱᱟ? ᱱᱮ, ᱱᱮ, ᱢᱟ, ᱧᱩᱭ ᱢᱮ, ᱦᱮᱸ ᱥᱮ ᱵᱟᱝ? ᱪᱮᱫ ᱵᱚᱱ ᱢᱮᱱᱟ? ᱱᱮ, ᱱᱮ, ᱢᱟ, ᱧᱩᱭ ᱢᱮ᱾ ᱱᱮ, ᱱᱮ, ᱢᱟ, ᱧᱩᱭ ᱢᱮ, ᱦᱮᱸ ᱥᱮ ᱵᱟᱝ? ᱱᱮ, ᱱᱮ, ᱢᱟ, ᱧᱩᱭ ᱢᱮ, ᱚᱱᱠᱟ ᱵᱚᱱ ᱨᱚᱲᱟ᱾ ᱛᱚ ᱱᱚᱰᱮ ᱵᱷᱚᱭᱮᱞ ᱮᱢ ᱚᱪᱚᱜ ᱞᱮᱠᱷᱟᱡ ᱥᱟᱨᱮᱡᱚᱜᱼᱟ ᱮᱱ ᱨᱮᱭᱟᱜ ᱫᱩ, ᱮᱱ ᱨᱮᱭᱟᱜ ᱫᱩ ᱟᱨ ᱮᱢ ᱨᱮᱭᱟᱜ ᱛᱤᱱ᱾ ᱛᱚ 22 ᱛᱟᱹᱨᱤᱠᱷ ᱛᱤᱥᱨᱟ ᱢᱟᱹᱦᱱᱟᱹ ᱵᱤᱥᱣ ᱡᱚᱞ ᱫᱤᱵᱚᱥ ᱫᱚ ᱢᱟᱱᱟᱜ ᱠᱟᱱᱟ᱾ ᱤᱥᱠᱮ ᱵᱟᱫ ᱢᱮᱱᱟᱜᱼᱟ ᱢᱳᱥᱚᱢ ᱵᱤᱜᱽᱭᱟᱱ ᱫᱤᱵᱚᱥ, ᱵᱤᱥᱣ ᱢᱳᱥᱚᱢ ᱵᱤᱜᱽᱭᱟᱱ ᱫᱤᱵᱚᱥ᱾ ᱱᱚᱣᱟ ᱠᱷᱚᱡ ᱞᱟᱦᱟ ᱨᱮᱵᱚᱱ ᱪᱮᱫ ᱞᱮᱫᱟ ᱯᱷᱮᱵᱽᱨᱩᱣᱟᱨᱤ ᱢᱟᱹᱦᱱᱟᱹ ᱨᱮ ᱮᱠᱮᱱ ᱵᱤᱜᱽᱭᱟᱱ ᱫᱤᱵᱚᱥ, ᱵᱤᱥᱣ ᱵᱤᱜᱽᱭᱟᱱ ᱫᱤᱵᱚᱥ ᱵᱚᱱ ᱪᱮᱫ ᱞᱮᱫᱟ᱾ ᱟᱨ ᱱᱚᱣᱟ ᱨᱮᱫᱚ ᱢᱮᱱᱟᱜᱼᱟ ᱢᱳᱥᱚᱢ ᱵᱤᱜᱽᱭᱟᱱ ᱫᱤᱵᱚᱥ᱾ ᱦᱟᱱᱟ ᱯᱷᱮᱵᱽᱨᱩᱣᱟᱨᱤ ᱢᱟᱹᱦᱱᱟᱹ ᱨᱮᱫᱚ ᱮᱠᱮᱱ ᱵᱤᱜᱽᱭᱟᱱ ᱛᱟᱦᱮᱸ ᱠᱟᱱᱟ, ᱟᱨ ᱱᱚᱣᱟ ᱨᱮᱫᱚ ᱢᱟᱨᱪ ᱢᱟᱹᱦᱱᱟᱹ ᱨᱮᱫᱚ ᱵᱤᱥᱣ ᱢᱳᱥᱚᱢ ᱵᱤᱜᱽᱭᱟᱱ᱾ ᱟᱫᱚ ᱱᱚᱣᱟ ᱫᱚ ᱪᱮᱫ ᱞᱮᱠᱟ ᱵᱚᱱ ᱪᱮᱫᱟ? ᱱᱚᱣᱟ ᱫᱚ ᱱᱚᱝᱠᱟ ᱵᱚᱱ ᱪᱮᱫᱟ᱾ ᱢᱟᱱ ᱞᱤᱭᱟ ᱟᱯᱮᱭᱟᱜ ᱠᱚᱞᱮᱡᱽ ᱨᱮ ᱥᱮ ᱟᱯᱮᱭᱟᱜ ᱥᱠᱩᱞ ᱨᱮ ᱥᱮ ᱟᱯᱮᱭᱟᱜ ᱠᱳᱪᱤᱝ ᱥᱮᱱᱴᱟᱨ ᱨᱮ ᱢᱤᱫᱴᱮᱱ ᱴᱤᱪᱟᱨᱮ ᱯᱟᱲᱦᱟᱣᱮᱫ ᱯᱮ ᱛᱟᱦᱮᱸᱜᱼᱟ᱾ ᱛᱚ ᱩᱱᱤ ᱴᱤᱪᱟᱨ ᱫᱚᱭ ᱩᱰᱩᱝ ᱮᱱᱟ ᱟᱨ ᱢᱤᱫᱴᱮᱡ ᱱᱟᱣᱟᱱᱤᱡ ᱢᱮᱢ ᱮ ᱦᱮᱡ ᱮᱱᱟ, ᱱᱟᱣᱟ ᱢᱮᱢ᱾ ᱟᱯᱮ ᱚᱱᱟ ᱵᱤᱜᱽᱜᱟᱱ ᱯᱟᱲᱦᱟᱣ ᱯᱮ ᱞᱟᱹᱜᱤᱫ, ᱢᱳᱥᱚᱢ ᱵᱤᱜᱽᱜᱟᱱ ᱯᱟᱲᱦᱟᱣ ᱯᱮ ᱞᱟᱹᱜᱤᱫ ᱱᱟᱣᱟ ᱢᱮᱢ ᱮ ᱦᱮᱡ ᱮᱱᱟ᱾ ᱩᱱᱤ ᱞᱟᱦᱟᱱᱤᱡ ᱫᱚᱭ ᱩᱰᱩᱝ ᱮᱱᱟ, ᱛᱟᱭᱚᱢ ᱮ ᱦᱮᱡ ᱮᱱᱟ ᱱᱟᱣᱟ ᱢᱮᱢ, ᱱᱟᱣᱟ ᱢᱮᱢ᱾ ᱱᱚᱛᱮ ᱨᱮᱧ ᱚᱞ ᱮᱫᱟ, ᱱᱟᱣᱟ ᱢᱮᱢ᱾ ᱚᱸᱰᱮ ᱵᱷᱚᱭᱮᱞ ᱵᱚᱱ ᱚᱪᱚᱜᱟ, ᱪᱟᱵᱟᱭᱮᱱᱟ᱾ N ᱨᱮᱭᱟᱜ 2 ᱠᱟᱱᱟ, M ᱨᱮᱭᱟᱜ 3 ᱠᱟᱱᱟ, M ᱨᱮᱭᱟᱜ 3 ᱠᱟᱱᱟ᱾ ᱛᱚ 23 ᱛᱟᱹᱨᱤᱠᱷ ᱛᱤᱥᱨᱟ ᱢᱟᱹᱦᱱᱟᱹ ᱫᱚ ᱵᱤᱥᱥᱚ ᱢᱳᱥᱚᱢ ᱵᱤᱜᱽᱜᱟᱱ ᱫᱤᱵᱚᱥ ᱠᱚ ᱢᱟᱱᱟᱣ ᱮᱫᱟ᱾ ᱤᱥᱠᱮ ᱵᱟᱫ ᱢᱮᱱᱟᱜᱼᱟ ᱵᱤᱥᱥᱚ ᱴᱤᱵᱤ ᱫᱤᱵᱚᱥ᱾ ᱴᱤᱵᱤ ᱫᱤᱵᱚᱥ ᱫᱚ ᱦᱤᱱᱫᱤ ᱛᱮ ᱪᱷᱚᱭ ᱨᱳᱜᱽ ᱫᱤᱵᱚᱥ ᱥᱮ ᱛᱟᱯᱮᱫᱤᱠ ᱦᱚᱸᱠᱚ ᱢᱮᱛᱟᱣᱟᱜ ᱠᱟᱱᱟ, ᱪᱷᱚᱭ ᱨᱳᱜᱽ ᱥᱮ ᱛᱟᱯᱮᱫᱤᱠ᱾ ᱟᱫᱚ ᱱᱚᱣᱟ ᱴᱤᱵᱤ ᱫᱤᱵᱚᱥ ᱫᱚ ᱛᱤᱥ ᱠᱚ ᱢᱟᱱᱟᱣ ᱮᱫᱟ? ᱟᱫᱚ ᱱᱚᱣᱟ ᱫᱚ ᱱᱚᱝᱠᱟ ᱵᱚᱱ ᱪᱮᱫ ᱠᱮᱭᱟ, ᱡᱮᱥᱮ ᱴᱤᱵᱤ ᱢᱤᱫᱴᱮᱡ ᱵᱤᱢᱟᱨᱤ ᱠᱟᱱᱟ, ᱦᱮᱸ ᱥᱮ ᱵᱟᱝ? ᱪᱷᱚᱭ ᱨᱳᱜᱽ, ᱛᱟᱯᱮᱫᱤᱠ, ᱱᱚᱣᱟ ᱢᱤᱫᱴᱮᱡ ᱵᱤᱢᱟᱨᱤ ᱠᱟᱱᱟ᱾ ᱤᱱᱟᱹ ᱡᱤᱱᱤᱥ ᱠᱟᱱ ᱜᱮᱭᱟ, ᱱᱚᱣᱟ ᱫᱚ ᱦᱤᱱᱫᱤ ᱛᱮᱠᱚ ᱢᱮᱛᱟᱣᱟᱜ ᱠᱟᱱᱟ, ᱚᱱᱟᱛᱮ ᱵᱨᱮᱠᱮᱴ ᱨᱮᱧ ᱚᱞ ᱠᱟᱫᱟ ᱱᱚᱣᱟ ᱫᱚ᱾ ᱟᱫᱚ ᱡᱟᱦᱟᱸᱭ ᱴᱤᱵᱤ ᱨᱳᱜᱽ ᱥᱮ ᱴᱤᱵᱤ ᱨᱩᱣᱟᱹ ᱧᱟᱢ ᱠᱮᱫᱮᱭᱟ, ᱛᱚ ᱩᱱᱤ ᱫᱚ ᱪᱮᱫ ᱞᱮᱠᱟᱭ ᱵᱮᱥᱚᱜᱼᱟ? ᱩᱱᱤ ᱫᱚ ᱱᱤᱨᱢᱟ ᱥᱟᱵᱚᱱᱮ ᱡᱚᱢ ᱞᱮᱠᱷᱟᱡ ᱵᱮᱥᱚᱜᱼᱟᱭ᱾ ᱪᱮᱫ ᱥᱟᱵᱚᱱ? ᱱᱤᱨᱢᱟ ᱥᱟᱵᱚᱱ᱾ ᱱᱤᱨᱢᱟ ᱥᱟᱵᱚᱱ ᱡᱚᱢ ᱛᱮᱫᱚ ᱵᱮᱥ ᱫᱚ ᱵᱟᱠᱚ ᱵᱮᱥᱚᱜ ᱠᱟᱱᱟ, ᱢᱮᱱᱠᱷᱟᱱ ᱟᱵᱚ ᱫᱚ ᱢᱤᱫᱴᱮᱱ ᱠᱚᱢᱮᱰᱤ ᱣᱟᱨᱰ ᱵᱚᱱ ᱵᱮᱱᱟᱣ ᱠᱟᱫᱟ, ᱠᱚᱢᱮᱰᱤ ᱠᱟᱛᱷᱟ ᱵᱚᱱ ᱵᱮᱱᱟᱣ ᱠᱟᱫᱟ, ᱱᱤᱨᱢᱟ ᱥᱟᱵᱚᱱ ᱡᱚᱢ ᱛᱮ ᱵᱮᱥᱚᱜᱼᱟ᱾ I ᱵᱷᱚᱭᱮᱞ ᱠᱟᱱᱟ, ᱠᱟᱴᱟᱜᱼᱟ, ᱵᱷᱚᱭᱮᱞ ᱠᱟᱴᱟᱣ ᱢᱮ, N ᱨᱮᱭᱟᱜ 2 ᱠᱟᱱᱟ, R ᱨᱮᱭᱟᱜ 4 ᱠᱟᱱᱟ, M ᱨᱮᱭᱟᱜ 3᱾ ᱛᱚ 24 ᱛᱟᱹᱨᱤᱠᱷ ᱛᱤᱥᱨᱟ ᱢᱟᱹᱦᱱᱟᱹ ᱵᱤᱥᱥᱚ ᱴᱤᱵᱤ ᱫᱤᱵᱚᱥ ᱫᱚᱠᱚ ᱢᱟᱱᱟᱣ ᱮᱫᱟ, ᱵᱤᱥᱥᱚ ᱪᱷᱚᱭ ᱨᱳᱜᱽ ᱫᱤᱵᱚᱥ ᱫᱚᱠᱚ ᱢᱟᱱᱟᱣ ᱮᱫᱟ᱾ ᱤᱥᱠᱮ ᱵᱟᱫ ᱢᱮᱱᱟᱜᱼᱟ ᱵᱤᱥᱥᱚ ᱨᱚᱝᱜᱚᱢᱚᱧᱪ ᱫᱤᱵᱚᱥ᱾ ᱨᱚᱝᱜᱚᱢᱚᱧᱪ ᱢᱚᱛᱞᱚᱵ ᱛᱷᱤᱭᱮᱴᱟᱨ, ᱦᱮᱸ ᱥᱮ ᱵᱟᱝ? ᱛᱚ ᱵᱤᱥᱥᱚ ᱨᱚᱝᱜᱚᱢᱚᱧᱪ ᱫᱤᱵᱚᱥ ᱫᱚ ᱪᱮᱫ ᱞᱮᱠᱟ ᱵᱚᱱ ᱪᱮᱫ ᱠᱮᱭᱟ? ᱡᱮᱥᱮ ᱛᱷᱤᱭᱮᱴᱟᱨ, ᱛᱷᱤᱭᱮᱴᱟᱨ ᱨᱮ ᱡᱚᱛᱚ ᱦᱚᱲ ᱵᱚᱱ ᱵᱟᱲᱟᱭ ᱜᱮᱭᱟ, ᱮᱱᱮᱡᱚᱜ ᱠᱟᱱᱟ ᱠᱚ, ᱦᱮᱸ ᱥᱮ ᱵᱟᱝ? ᱮᱱᱮᱡ ᱥᱮᱨᱮᱧᱚᱜ ᱠᱟᱱᱟ ᱵᱚᱱ᱾ ᱞᱮᱠᱟ᱾ ᱛᱚ ᱚᱠᱚᱭ ᱛᱷᱤᱭᱮᱴᱟᱨ ᱨᱮ ᱠᱟᱹᱢᱤ ᱠᱟᱱᱟ ᱥᱮ ᱨᱚᱝᱢᱚᱧᱪ, ᱚᱠᱚᱭ ᱛᱷᱤᱭᱮᱴᱟᱨ ᱨᱮ ᱮᱱᱮᱡ ᱵᱟᱲᱟᱭ ᱠᱟᱱᱟᱭ, ᱥᱮᱨᱮᱧ ᱵᱟᱲᱟᱭ ᱫᱟᱭ, ᱛᱚ ᱩᱱᱠᱩ ᱫᱚ ᱟᱹᱰᱤ ᱡᱟᱹᱥᱛᱤ ᱤᱱᱠᱟᱢ ᱠᱚ ᱠᱟᱢᱟᱣ ᱫᱟ, ᱦᱮᱸ ᱥᱮ ᱵᱟᱝ? ᱟᱹᱰᱤ ᱡᱟᱹᱥᱛᱤ ᱤᱱᱠᱟᱢ ᱦᱩᱭᱩᱜ ᱠᱟᱱ ᱛᱟᱠᱚᱣᱟ, ᱤᱱᱠᱟᱢ᱾ ᱟᱹᱰᱤ ᱡᱟᱹᱥᱛᱤ ᱤᱱᱠᱟᱢ ᱦᱩᱭᱩᱜ ᱠᱟᱱ ᱛᱟᱠᱚᱣᱟ, ᱦᱮᱸ ᱥᱮ ᱵᱟᱝ? ᱯᱩᱨᱟᱹ ᱠᱚ ᱠᱟᱢᱟᱣ ᱫᱟ᱾ ᱛᱚ ᱵᱷᱚᱭᱮᱞ ᱠᱟᱴᱟᱣ ᱢᱮ, N ᱨᱮᱭᱟᱜ 2 ᱦᱩᱭᱩᱜ ᱠᱟᱱᱟ, C 7 ᱦᱩᱭᱩᱜ ᱠᱟᱱᱟ, ᱟᱨ M ᱨᱮᱭᱟᱜ 3᱾ ᱛᱚ 27 ᱢᱟᱨᱪ, 27 ᱛᱟᱹᱨᱤᱠᱷ ᱛᱤᱥᱨᱟ ᱢᱟᱹᱦᱱᱟᱹ, ᱵᱤᱥᱣᱚ ᱨᱚᱝᱢᱚᱧᱪ ᱫᱤᱵᱚᱥ ᱫᱚᱠᱚ ᱢᱟᱱᱟᱣ ᱮᱫᱟ᱾ ᱛᱚ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱮ, ᱯᱟᱸᱪᱴᱤ ᱜᱮ, ᱪᱮᱫᱟᱜ ᱡᱮ ᱱᱚᱣᱟ ᱠᱷᱚᱱ ᱞᱟᱦᱟᱨᱮ ᱢᱟᱨᱪ ᱢᱟᱹᱦᱱᱟᱹ ᱨᱮᱭᱟᱜ ᱜᱮ ᱟᱨ 10-11 ᱴᱤ ᱵᱚᱱ ᱪᱮᱫ ᱪᱩᱠᱟᱹᱣ ᱠᱟᱫᱟ᱾ ᱚᱱᱟᱛᱮ ᱱᱚᱣᱟ ᱫᱚ ᱥᱟᱨᱮᱡᱟᱜ ᱵᱷᱤᱰᱤᱭᱳ ᱛᱟᱦᱮᱸ ᱠᱟᱱᱟ, ᱥᱟᱨᱮᱡᱟᱜ ᱡᱤᱱᱤᱥ ᱛᱟᱦᱮᱸ ᱠᱟᱱᱟ, ᱥᱟᱨᱮᱡᱟᱜ ᱫᱤᱵᱚᱥ ᱛᱟᱦᱮᱸ ᱠᱟᱱᱟ᱾ ᱛᱚ ᱚᱱᱟ ᱛᱮᱦᱮᱧ ᱵᱚᱱ ᱪᱮᱫ ᱪᱟᱵᱟ ᱠᱮᱫᱟ᱾ ᱛᱚ ᱛᱮᱦᱮᱧᱟᱜ ᱵᱷᱤᱰᱤᱭᱳ ᱨᱮᱫᱚ ᱱᱤᱱᱟᱹᱜ ᱜᱮ, ᱟᱨᱦᱚᱸ ᱱᱮᱠᱥᱴ ᱥᱟᱱᱰᱮ ᱟᱨᱦᱚᱸ ᱢᱟᱨᱪ, ᱮᱯᱨᱤᱞ ᱨᱮᱭᱟᱜ ᱫᱤᱵᱚᱥ ᱵᱚᱱ ᱪᱮᱫᱟ᱾ ᱛᱚ ᱛᱮᱦᱮᱧ ᱫᱚ ᱤᱱᱠᱟ ᱜᱮ, ᱢᱟ ᱛᱚᱵᱮ ᱥᱟᱱᱟᱢ ᱠᱚ ᱡᱚᱦᱟᱨ᱾